ᱞᱮ ᱦᱮᱡ ᱞᱮᱱᱟ᱾ ᱟᱨ ᱵᱟᱹᱵᱩ ᱟᱨ ᱤᱧ ᱯᱩᱨᱟᱹ ᱡᱚᱢᱟᱜ ᱞᱤᱧ, ᱟᱨ ᱜᱟᱹᱰᱤ ᱧᱟᱢ ᱠᱟᱱᱟ, ᱜᱟᱹᱰᱤ ᱫᱚ ᱵᱟᱹᱞᱤᱧ ᱦᱟᱛᱟᱣ ᱞᱮᱫᱟ ᱥᱮ, ᱟᱨ ᱱᱤᱛᱚᱜ ᱫᱚᱞᱤᱧ ᱨᱩᱣᱟᱹᱲ ᱠᱟᱱᱟ᱾ ᱱᱚᱰᱮ ᱜᱤᱫᱽᱨᱟᱹ ᱠᱚᱠᱚ ᱮᱱᱮᱡ ᱡᱚᱢᱟ᱾ ᱩᱱᱠᱩ ᱜᱤᱫᱽᱨᱟᱹ ᱠᱚᱠᱚ ᱮᱱᱮᱡ ᱡᱚᱝ ᱠᱟᱱᱟ, ᱩᱱᱠᱩ ᱠᱚᱭᱚᱜ ᱠᱟᱜ, ᱟᱹᱞᱤᱧ ᱱᱚᱝᱠᱟ ᱜᱮ ᱜᱚᱴᱟ ᱨᱮ ᱛᱟᱹᱞᱤᱧ ᱛᱟᱲᱟᱢ, ᱮᱴᱟᱜ ᱥᱮᱫ ᱠᱚᱭᱚᱜ ᱠᱚᱭᱚᱜ ᱠᱟᱛᱮ ᱜᱮ᱾ ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱛᱮᱦᱮᱧ 6ᱴᱟ ᱥᱟᱰᱮ ᱠᱟᱱᱟ, ᱱᱚᱜᱼᱚᱭ ᱫᱟᱠᱟ ᱪᱚᱸᱫᱟ ᱟᱠᱟᱫ ᱟᱹᱧ᱾ ᱛᱚ ᱫᱟᱜ ᱞᱚᱞᱚᱭᱮᱱᱟ, ᱫᱟᱜ ᱞᱚᱞᱚᱭᱮᱱᱟ, ᱟᱨ ᱱᱚᱣᱟ ᱫᱚ ᱧᱩ ᱫᱟᱠᱟ ᱟᱨ ᱫᱟᱜ ᱢᱤᱫ ᱛᱮ ᱤᱭᱟᱹ ᱦᱩᱭᱩᱜᱼᱟ ᱥᱮ, ᱠᱚᱢ ᱞᱟᱹᱭ ᱛᱟ ᱵᱟᱠᱷᱟᱱ ᱥᱮ, ᱟᱨ ᱤᱧ ᱫᱚ ᱵᱟᱦᱨᱮ ᱥᱮᱫ ᱪᱟᱞᱟᱣ ᱞᱮᱱ ᱛᱚ ᱚᱱᱟ ᱞᱟᱹᱜᱤᱫ ᱥᱮ᱾ ᱟᱨ ᱱᱚᱜᱼᱚᱭ ᱟᱴᱟ ᱠᱚ ᱱᱤᱛᱚᱜ ᱨᱮᱰᱤ ᱟᱠᱟᱱ ᱠᱟᱛᱮ, ᱟᱨ ᱱᱚᱰᱮ ᱱᱚᱣᱟ ᱦᱩᱭᱩᱜᱼᱟ, ᱤᱧ ᱫᱚ ᱪᱷᱟᱹᱱᱤ ᱫᱚ ᱵᱟᱹᱧ ᱪᱷᱟᱹᱱᱤ, ᱱᱚᱝᱠᱟ ᱜᱮ ᱥᱤᱯᱤ ᱦᱮᱸ ᱥᱮ᱾ 20-21 ᱴᱤ ᱨᱩᱴᱤ ᱦᱩᱭᱩᱜᱼᱟ, ᱵᱟᱠᱷᱟᱱ 22 ᱴᱤ ᱦᱮᱸ ᱥᱮ ᱚᱱᱠᱟ᱾ ᱟᱨ ᱱᱚᱛᱮ ᱨᱮ ᱞᱚᱞᱚ ᱫᱟᱜ ᱤᱭᱟᱹ ᱠᱟᱜ ᱟᱹᱧ, ᱱᱚᱣᱟ ᱫᱚ ᱟᱴᱟ ᱵᱟᱠᱷᱨᱟ ᱜᱮ ᱥᱮ, ᱥᱤᱯᱤ ᱵᱟᱠᱷᱨᱟ ᱜᱮ ᱥᱮ᱾ ᱛᱚ ᱱᱚᱣᱟ ᱫᱚ ᱥᱤᱯᱤ, ᱱᱚᱣᱟ ᱞᱚᱞᱚ ᱜᱮ, ᱟᱨ ᱱᱚᱣᱟ ᱫᱚ ᱧᱩ ᱵᱟᱠᱷᱨᱟ ᱦᱮᱸ ᱥᱮ᱾ ᱪᱤᱠᱟᱹᱛᱮ ᱯᱟᱯᱲᱤ ᱱᱚᱣᱟ ᱨᱮ ᱥᱚᱠᱛᱚ ᱞᱚᱞᱚ ᱜᱮᱭᱟ᱾ ᱛᱚ ᱡᱚᱛᱚ ᱞᱚᱞᱚ ᱫᱟᱜ ᱜᱮ ᱱᱮᱛᱟᱨ ᱦᱚᱸ ᱧᱩᱭᱟᱞᱮ, ᱮᱠᱪᱩᱭᱮᱞᱤ ᱪᱮᱫ ᱥᱮ ᱞᱚᱞᱚ ᱫᱟᱜ ᱜᱮ ᱧᱩ ᱵᱮᱥᱟ ᱦᱮᱸ ᱥᱮ᱾ ᱢᱟᱫᱟ ᱠᱚ ᱡᱚᱞᱫᱤ ᱥᱟᱥᱟᱵᱟ ᱥᱮ, ᱪᱤᱠᱟᱹᱛᱮ ᱰᱷᱮᱨ ᱰᱷᱮᱨ ᱫᱟᱜᱮᱜᱼᱟᱭ, ᱚᱱᱟ ᱞᱟᱹᱜᱤᱫ ᱟᱨ ᱟᱪᱪᱷᱟ, ᱯᱩᱨᱟᱹ ᱥᱤᱛᱩᱝ ᱞᱚᱞᱚ ᱫᱟᱜ ᱜᱮ ᱧᱩ ᱠᱟᱜᱼᱟ᱾ ᱟᱨ ᱱᱤᱛᱚᱜ ᱪᱚᱞᱚ, 6 ᱥᱟᱰᱮ ᱠᱷᱟᱱ ᱫᱚ ᱯᱩᱨᱟᱹ 3 ᱜᱷᱚᱱᱴᱟ ᱱᱚᱰᱮ ᱠᱤᱪᱮᱱ ᱨᱮᱜᱮ ᱵᱚᱞᱚ ᱦᱩᱭᱩᱜᱼᱟ᱾ ᱛᱚ ᱟᱴᱟ ᱥᱤᱯᱤ, ᱩᱥᱠᱮ ᱵᱟᱫ ᱥᱚᱵᱽᱡᱤ ᱠᱚ ᱜᱮᱫᱟᱹᱧ, ᱤᱱᱟᱹᱜ ᱛᱮ ᱤᱧᱟᱹᱜ ᱟᱴᱟ ᱟᱨ ᱥᱚᱵᱽᱡᱤ ᱜᱮᱫ ᱠᱟᱛᱮ ᱱᱚᱣᱟ ᱫᱟᱠᱟ ᱫᱚᱧ ᱤᱥᱤᱱᱟ, ᱟᱨ ᱤᱱᱟᱹᱜ ᱛᱮᱜᱮ ᱦᱩᱭᱩᱜᱼᱟ ᱥᱮ᱾ ᱛᱚ ᱱᱚᱣᱟ ᱟᱨ ᱪᱮᱫ ᱥᱮ ᱚᱱᱟ ᱞᱚᱞᱚ ᱫᱟᱜ ᱛᱮ ᱟᱨ ᱱᱚᱣᱟ ᱟᱴᱟ ᱥᱤᱯᱤ ᱞᱮᱠᱷᱟᱱ ᱥᱮ, ᱮᱱᱠᱷᱟᱱ ᱥᱮ ᱯᱤᱴᱷᱟᱹ ᱠᱚ ᱪᱮᱦᱨᱟ ᱵᱮᱱᱟᱜᱼᱟ, ᱛᱚ ᱱᱚᱨᱚᱢ ᱫᱷᱟᱨᱟ ᱛᱟᱦᱮᱱᱟ᱾ ᱟᱨ ᱮᱥᱮ ᱦᱚᱸ ᱥᱮ ᱞᱚᱞᱚ ᱫᱟᱜ ᱛᱮ ᱤᱧ ᱫᱚ ᱥᱤᱯᱤᱭᱟᱹᱧ᱾ ᱟᱨ ᱱᱮᱛᱟᱨᱟᱜ, ᱟᱨ ᱱᱚᱣᱟ ᱫᱚ ᱠᱷᱩᱞᱟᱹᱞ ᱟᱴᱟ ᱡᱚᱢᱮᱜᱼᱟ ᱥᱮ, ᱮᱱᱠᱷᱟᱱ ᱫᱚ ᱚᱠᱟᱴᱟᱜ ᱟᱴᱟ ᱵᱮᱥᱟ, ᱡᱚᱛᱚ ᱠᱷᱚᱡ ᱟᱴᱟ ᱵᱮᱥᱟ ᱟᱥᱤᱨᱵᱟᱫᱽ ᱨᱮᱱᱟᱜ ᱟᱴᱟ, ᱛᱚ ᱚᱱᱟ ᱨᱮᱱᱟᱜ ᱟᱴᱟ ᱟᱹᱰᱤ ᱪᱮᱦᱨᱟ ᱛᱟᱦᱮᱱᱟ᱾ ᱟᱨ ᱴᱷᱤᱠ ᱜᱮᱭᱟ, ᱪᱚᱞᱚ ᱱᱤᱛᱚᱜ ᱱᱚᱣᱟ ᱥᱤᱯᱤ ᱞᱤᱧ᱾ ᱟᱨ ᱱᱚᱜᱼᱚᱭ ᱵᱩᱞᱩᱝ ᱮᱢ ᱠᱟᱛᱮ ᱱᱚᱣᱟ ᱨᱮ ᱥᱮ, ᱛᱚ ᱚᱠᱟ ᱡᱚᱠᱷᱚᱱ ᱵᱩᱞᱩᱝ ᱮᱢ ᱡᱚᱠᱷᱚᱱ ᱫᱚ ᱵᱟᱹᱧ ᱮᱢᱟ ᱥᱮ᱾ ᱟᱨ ᱩᱥᱠᱮ ᱵᱟᱫ ᱪᱚᱞᱚ ᱱᱚᱣᱟ ᱨᱮ, ᱪᱚᱞᱚ ᱱᱚᱣᱟ ᱨᱮᱰᱤ ᱞᱟᱹᱜᱤᱫ ᱯᱩᱨᱟᱹ ᱱᱚᱝᱠᱟ ᱠᱩᱴᱟᱹᱲ ᱠᱩᱴᱟᱹᱲ ᱟᱠᱟᱱᱟ ᱱᱚᱣᱟ᱾ ᱞᱟᱛᱟᱨ ᱨᱮᱱᱟᱜ ᱟᱴᱟ ᱪᱟᱵᱟᱜ ᱠᱟᱱᱟ, ᱚᱱᱟ ᱞᱟᱹᱜᱤᱫ ᱱᱤᱭᱟᱹ ᱫᱚ ᱛᱷᱚᱠᱟ ᱨᱮ ᱟᱹᱜᱩ ᱟᱠᱟᱫᱟ, ᱯᱩᱨᱟᱹ 10 ᱠᱤᱞᱳ ᱥᱮ, ᱚᱱᱟ ᱞᱟᱹᱜᱤᱫ ᱯᱩᱨᱟᱹ ᱠᱩᱴᱟᱹᱲ ᱠᱩᱴᱟᱹᱲ ᱟᱠᱟᱱᱟ ᱥᱮ, ᱞᱟᱛᱟᱨ ᱫᱟᱜ ᱵᱟᱡᱟᱣ ᱟᱠᱟᱱᱟ᱾ ᱫᱟᱠᱟ ᱤᱥᱤᱱ ᱡᱟᱣᱨᱟᱜ ᱠᱟᱱᱟ, ᱦᱮᱰᱮᱡ ᱠᱟᱱᱟ ᱥᱮ᱾ ᱩᱥᱠᱮ ᱵᱟᱫ ᱨᱩᱴᱤ ᱥᱚᱵᱽᱡᱤ ᱵᱟᱹᱠᱤ ᱢᱮᱱᱟᱜᱼᱟ, ᱟᱨ 3 ᱜᱷᱚᱱᱴᱟ ᱱᱚᱰᱮ ᱜᱮ ᱫᱩᱲᱩᱵ ᱦᱩᱭᱩᱜᱼᱟ᱾ ᱪᱚᱞᱚ ᱱᱚᱣᱟ ᱨᱮᱰᱤ ᱞᱮ ᱯᱚᱨᱮ ᱛᱮ᱾ ᱠᱟᱱᱟ᱾ ᱱᱚᱜᱼᱚᱭ ᱞᱚᱞᱚ ᱟᱠᱟᱱᱟ ᱦᱟᱸᱜ, ᱩᱱᱟᱹᱜ ᱫᱚ ᱵᱟᱭ ᱞᱚᱞᱚ, ᱦᱟᱞᱠᱟ ᱞᱚᱞᱚ ᱟᱠᱟᱱᱟ᱾ ᱴᱷᱤᱠ ᱜᱮᱭᱟ᱾ ᱨᱩᱴᱤᱭᱟᱜ ᱴᱟᱭᱤᱢ ᱦᱩᱭᱩᱜ ᱞᱟᱹᱜᱤᱫ ᱦᱟᱸᱜ, ᱛᱚ ᱱᱚᱣᱟ ᱪᱚᱞᱚ ᱛᱚ ᱥᱤᱯᱤ ᱞᱤᱧ, ᱟᱨ ᱩᱥᱠᱮ ᱵᱟᱫ ᱟᱨ ᱧᱮᱞ ᱯᱮ ᱵᱷᱤᱰᱤᱭᱳ ᱠᱚ ᱢᱟᱲᱟᱝ ᱥᱮᱫ, ᱟᱨ ᱵᱷᱤᱰᱤᱭᱳ ᱧᱮᱞ ᱵᱮᱱ ᱢᱟᱲᱟᱝ ᱥᱮᱫ, ᱛᱮᱦᱮᱧᱟᱜ ᱫᱤᱱ ᱪᱮᱫ ᱞᱮᱠᱟ ᱛᱟᱦᱮᱱᱟ ᱥᱮ᱾ ᱪᱚᱞᱚ, ᱱᱚᱣᱟ ᱯᱩᱨᱟᱹ ᱢᱤᱞᱟᱹᱣ ᱴᱷᱤᱠ ᱞᱟᱹᱜᱤᱫ ᱟᱨ ᱥᱤᱯᱤ ᱦᱩᱭᱩᱜᱼᱟ, ᱫᱟᱠᱟ ᱤᱥᱤᱱ ᱦᱩᱭᱩᱜᱼᱟ᱾ ᱛᱚ ᱡᱟᱹᱥᱛᱤ ᱠᱟᱜ ᱟᱹᱧ ᱱᱤᱛᱚᱜ ᱫᱚ, ᱟᱨ ᱥᱮ ᱟᱨ ᱞᱟᱜᱮ ᱥᱮ ᱥᱚᱠᱛᱚ ᱤᱭᱟᱹ ᱠᱟᱜ ᱠᱷᱟᱱ ᱚᱱᱟ ᱞᱟᱹᱜᱤᱫ᱾ ᱪᱚᱞᱚ, ᱟᱨ ᱟᱹᱣᱨᱤ ᱠᱤᱱ ᱵᱮᱨᱮᱫ ᱠᱚᱣᱟ ᱠᱚ᱾ ᱟᱨ ᱜᱟᱛᱮ ᱠᱚ, ᱫᱟᱠᱟ ᱫᱚ ᱥᱤᱯᱤ ᱦᱩᱭ ᱠᱮᱜᱼᱟᱹᱧ ᱦᱮᱸ ᱥᱮ, ᱟᱨ ᱯᱩᱨᱟᱹ ᱪᱮᱦᱨᱟ ᱱᱚᱨᱚᱢ ᱱᱚᱨᱚᱢ ᱜᱮᱭᱟ ᱥᱮ, ᱱᱚᱜᱼᱚᱭ ᱟᱹᱰᱤ ᱪᱮᱦᱨᱟ, ᱟᱨ ᱯᱩᱨᱟᱹ ᱱᱚᱨᱚᱢ ᱱᱚᱨᱚᱢ᱾ ᱛᱚ ᱮᱱ ᱨᱮᱦᱚᱸ ᱛᱚ ᱨᱮᱦᱚᱸ ᱯᱤᱴᱷᱟᱹ ᱪᱮᱫ ᱞᱮᱠᱟ ᱠᱟᱹᱴᱤᱡ ᱠᱟᱲᱟ ᱠᱟᱲᱟ ᱫᱷᱟᱨᱟ ᱵᱮᱱᱟᱜᱼᱟ, ᱩᱱᱟᱹᱜ ᱪᱮᱦᱨᱟ ᱱᱚᱨᱚᱢ ᱱᱚᱨᱚᱢ᱾ ᱟᱨ 15-20 ᱢᱤᱱᱤᱴ ᱫᱚᱦᱚᱭ ᱜᱤᱭᱟᱹᱧ ᱦᱮᱸ ᱥᱮ, ᱤᱭᱟᱹ ᱥᱤᱯᱤ ᱴᱷᱤᱠ ᱠᱟᱛᱮ, ᱟᱨ ᱢᱟᱨᱥᱟᱞ ᱮᱱᱟ ᱱᱤᱛᱚᱜ ᱫᱚ᱾ ᱯᱩᱨᱟᱹ ᱢᱟᱨᱥᱟᱞ ᱮᱱᱟ᱾ ᱫᱟᱠᱟ ᱦᱚᱸ ᱤᱥᱤᱱ ᱡᱟᱣᱨᱟᱜ ᱠᱟᱱ ᱜᱮᱭᱟ᱾ ᱦᱩᱭᱩᱜ ᱠᱟᱱᱟ ᱯᱟᱞᱮ ᱤᱥᱤᱱ ᱡᱟᱣᱨᱟ᱾ ᱤᱥᱤᱱ ᱱᱟ, ᱪᱚᱞᱚ ᱱᱚᱣᱟ ᱟᱬᱜᱚ ᱞᱟᱹᱜᱤᱫ ᱦᱮᱸ ᱥᱮ᱾ ᱤᱥᱤᱱ ᱮᱱᱟ ᱟᱹᱰᱤ ᱪᱮᱦᱨᱟ᱾ ᱤᱥᱤᱱ ᱱᱟ, ᱫᱟᱠᱟ ᱤᱥᱤᱱ ᱟᱬᱜᱚᱱᱟ, ᱟᱫᱚ 7:30 ᱦᱩᱭ ᱮᱱ ᱜᱮᱭᱟ ᱴᱟᱭᱤᱢ᱾ ᱟᱨ ᱟᱴᱟ ᱥᱩᱱᱩᱢ ᱜᱮ ᱥᱤᱯᱤ ᱟᱠᱟᱫ, ᱛᱚ ᱟᱭᱳ ᱛᱮᱦᱮᱧ ᱫᱚ ᱜᱚᱲᱚᱧ ᱠᱟᱱᱟᱭ ᱥᱮ ᱪᱮᱫ ᱵᱚᱱᱟ ᱪᱚ ᱢᱟᱥᱮ ᱜᱚᱲᱚᱭ ᱜᱮᱭᱟ᱾ ᱤᱧ ᱜᱮ ᱥᱮ ᱱᱤᱛᱚᱜ ᱠᱟᱹᱴᱤᱡ ᱵᱩᱨᱟᱹ ᱵᱩᱨᱟᱹ ᱪᱟᱸᱫᱳ ᱪᱮᱫ ᱤᱧ ᱢᱮᱱᱟ ᱜᱟᱛᱮ ᱠᱚ, ᱪᱮᱫ ᱞᱟᱹᱭ ᱟᱠᱚ ᱥᱮ ᱫᱤᱱ ᱜᱮ ᱵᱟᱠᱷᱟᱱ ᱢᱮᱱᱟ ᱠᱚ ᱫᱟᱠᱟ ᱩᱛᱩ ᱤᱥᱤᱱ ᱵᱟᱥᱟᱝ ᱡᱚᱢ ᱧᱩ ᱚᱱᱟ ᱜᱮ ᱫᱮᱠᱷᱟᱭᱟ, ᱪᱤᱠᱟᱹᱭᱟᱢ ᱜᱟᱛᱮ ᱠᱚ? ᱡᱚᱛᱚ ᱫᱤᱱ ᱱᱚᱣᱟ ᱟᱵᱚ ᱥᱟᱞᱟᱜ ᱡᱚᱲᱟᱣ ᱜᱮ ᱛᱟᱦᱮᱱᱟ, ᱡᱚᱛᱚ ᱫᱤᱱ ᱨᱮᱱᱟᱜ ᱱᱚᱣᱟ ᱫᱚ ᱢᱤᱫᱴᱤᱡ ᱠᱟᱹᱢᱤ ᱠᱟᱱᱟ ᱥᱮ, ᱢᱤᱫᱴᱤᱡ ᱥᱮᱛᱟᱜ ᱨᱮᱱᱟᱜ ᱠᱟᱹᱢᱤ ᱠᱟᱱᱟ᱾ ᱟᱨ ᱫᱟᱠᱟ ᱩᱛᱩ ᱤᱥᱤᱱ ᱵᱟᱥᱟᱝ ᱡᱚᱢ ᱧᱩ ᱡᱚᱜ ᱨᱟᱪᱟ ᱱᱚᱣᱟ ᱥᱮ ᱡᱚᱛᱚ ᱫᱤᱱ ᱛᱟᱦᱮᱱᱟ᱾ ᱟᱨ ᱪᱚᱞᱚ ᱤᱥᱤᱱᱟ, ᱵᱟᱹᱵᱩ ᱵᱟᱝ ᱵᱮᱨᱮᱫ ᱟᱠᱟᱱᱟ ᱦᱮᱸ ᱥᱮ, ᱛᱚ ᱚᱱᱟ ᱞᱟᱹᱜᱤᱫ ᱠᱟᱹᱢᱤ ᱠᱚ ᱜᱮ ᱥᱚᱯᱛᱟᱦᱚ ᱨᱮ ᱢᱤᱫᱴᱮᱡ ᱵᱞᱚᱜ ᱵᱷᱤᱰᱤᱭᱳ ᱠᱚᱨᱮ, ᱛᱚ ᱥᱚᱯᱛᱟᱦᱚ ᱨᱮ ᱚᱱᱟ ᱵᱞᱚᱜ ᱵᱷᱤᱰᱤᱭᱳ ᱵᱟᱹᱧ ᱟᱹᱜᱩ ᱫᱟᱲᱮᱭᱟᱜᱼᱟ᱾ ᱟᱨ ᱵᱟᱹᱵᱩ ᱱᱚᱜᱼᱚᱭ ᱡᱟᱹᱯᱤᱫ ᱠᱟᱛᱮ ᱟᱡ ᱵᱮᱨᱮᱫ ᱟᱭ, ᱟᱨ ᱟᱭᱳ ᱚᱱᱛᱮ ᱨᱮ ᱥᱚᱵᱽᱡᱤ ᱜᱮᱫ ᱠᱟᱱᱟ᱾ ᱛᱚ ᱨᱮᱱᱟᱜ ᱥᱣᱟᱫ ᱜᱮ ᱪᱟᱵᱟᱭᱟ᱾ ᱠᱚ ᱪᱮᱫ ᱞᱮᱠᱟ ᱜᱮᱫᱟᱭ᱾ ᱵᱟᱵᱟ ᱫᱚ ᱱᱚᱛᱮ ᱨᱮ ᱨᱮᱰᱤᱜ ᱠᱟᱱᱟᱭ᱾ ᱢᱮ ᱠᱟᱱᱟ᱾ ᱟᱨ ᱜᱟᱛᱮ ᱠᱚ, ᱱᱚᱜᱼᱚᱭ ᱨᱩᱴᱤ ᱨᱤᱫ ᱠᱤᱧ ᱦᱮᱸᱥᱮ᱾ ᱟᱨ ᱱᱚᱜᱼᱚ ᱱᱟ ᱨᱮ ᱪᱮᱫ ᱞᱟᱹᱭᱟ ᱠᱚ, ᱯᱞᱟᱥᱴᱤᱠ ᱢᱟ ᱠᱟᱹᱡ ᱥᱮ ᱞᱟᱛᱟᱨ ᱨᱮ ᱞᱩᱜᱽᱲᱤ ᱮᱢ ᱟᱠᱟᱱᱟ, ᱯᱞᱟᱥᱴᱤᱠ ᱯᱩᱨᱟᱹ ᱟᱹᱪᱩᱨᱚᱜ ᱠᱟᱱᱟ᱾ ᱱᱚᱰᱮ ᱵᱮᱞᱱᱟ ᱫᱚᱦᱚ ᱠᱟᱜ ᱤᱧ, ᱱᱚᱝᱠᱟ ᱟᱹᱪᱩᱨᱚᱜᱼᱟ, ᱯᱩᱨᱟᱹ ᱴᱮᱲᱟ ᱴᱮᱲᱟ ᱨᱤᱫ ᱤᱧ ᱦᱮᱸᱥᱮ᱾ ᱡᱚᱢ ᱨᱮᱫᱚ ᱴᱷᱤᱠ ᱜᱮ ᱵᱩᱡᱷᱟᱹᱜᱼᱟ, ᱠᱤᱱᱛᱩ ᱧᱮᱞ ᱨᱮ ᱟᱹᱰᱤ ᱵᱟᱝ ᱴᱷᱤᱠ ᱧᱮᱞᱚᱜᱼᱟ᱾ ᱟᱨ ᱦᱟᱱᱛᱮ ᱱᱚᱛᱮ ᱯᱟᱪᱮ, ᱱᱚᱛᱮ ᱯᱟᱪᱮ, ᱛᱚ ᱵᱮᱥ ᱵᱟᱭ ᱧᱮᱞᱚᱜᱼᱟ᱾ ᱟᱨ ᱤᱧ ᱫᱚ ᱱᱚᱛᱮ ᱨᱮ ᱯᱤᱴᱷᱟᱹ ᱵᱮᱱᱟᱣ ᱪᱷᱩᱴᱟᱹᱣ ᱠᱟᱹᱱᱟᱹᱧ᱾ ᱱᱚᱛᱮ ᱨᱮ ᱟᱭᱳ ᱩᱛᱩ ᱠᱮᱫᱟᱭ᱾ ᱚᱱᱟ ᱯᱞᱟᱥᱴᱤᱠ ᱮᱢ ᱟᱠᱟᱫ ᱟᱹᱧ ᱥᱮ, ᱚᱱᱟ ᱞᱟᱜᱟᱫ ᱞᱟᱛᱟᱨ ᱨᱮ ᱞᱩᱜᱽᱲᱤ ᱛᱚ, ᱱᱚᱣᱟ ᱫᱚ ᱪᱮᱧᱡᱽ ᱵᱷᱩᱜᱟᱹᱜ ᱠᱟᱛᱮ ᱮᱢ ᱟᱠᱟᱫ ᱨᱮᱦᱚᱸ ᱯᱩᱨᱟᱹ ᱴᱮᱲᱟ ᱢᱮᱲᱟᱜ ᱠᱟᱱᱟ᱾ ᱟᱨ ᱠᱤᱪᱷᱩ ᱜᱟᱱ ᱦᱚᱲ ᱠᱚ ᱯᱟᱞᱮ ᱤᱧᱟᱹᱜ ᱵᱞᱚᱜ ᱨᱮ ᱵᱟᱠᱚ ᱠᱩᱥᱤᱭᱟᱜᱼᱟ, ᱛᱚ ᱠᱤᱪᱷᱩ ᱛᱚ ᱟᱯᱮ ᱢᱮᱱ ᱯᱮ, ᱛᱚ ᱯᱤᱴ ᱯᱤᱪᱷᱮ ᱟᱞᱚ ᱢᱮᱱᱟ, ᱵᱮᱥ ᱛᱚ ᱵᱮᱥ ᱵᱟᱝ ᱵᱩᱡᱷᱟᱹᱜᱼᱟ᱾ ᱟᱯᱮ ᱟᱜᱟᱨ ᱤᱱᱰᱟᱭᱨᱮᱠᱴᱞᱤ ᱢᱮᱱᱠᱷᱟᱱ ᱛᱚ ᱵᱮᱥ ᱵᱩᱡᱷᱟᱹᱜᱼᱟ, ᱛᱚ ᱵᱟᱠᱚ ᱠᱩᱥᱤᱭᱟᱜᱼᱟ᱾ ᱟᱨ ᱪᱮᱫ ᱤᱥᱤᱱ ᱵᱟᱥᱟᱝ ᱡᱚᱢ ᱧᱩ ᱥᱮ ᱚᱱᱟ ᱠᱚᱜᱮ ᱫᱮᱠᱷᱟᱣ ᱵᱞᱚᱜ ᱵᱷᱤᱰᱤᱭᱳ ᱛᱚ ᱡᱟᱹᱨᱩᱨᱤ ᱜᱮᱭᱟ᱾ ᱢᱤᱫᱴᱤᱡ ᱵᱞᱚᱜᱟᱨ ᱦᱩᱭ ᱠᱟᱛᱮ ᱛᱚ ᱱᱚᱣᱟ ᱡᱤᱱᱤᱥ ᱠᱚ ᱫᱮᱠᱷᱟᱣ, ᱱᱚᱣᱟ ᱡᱤᱱᱤᱥ ᱵᱟᱝ ᱫᱮᱠᱷᱟᱣ ᱠᱷᱟᱱ ᱪᱮᱫ ᱮᱢ ᱫᱮᱠᱷᱟᱣᱟ ᱥᱮ? ᱥᱮ ᱢᱟᱱᱮ ᱦᱟᱱᱛᱮ ᱱᱟᱛᱮ ᱠᱚ ᱟᱹᱰᱤ ᱠᱚᱢ ᱜᱮ ᱪᱟᱞᱟᱜ ᱟᱞᱮ ᱥᱮ ᱵᱟᱦᱨᱮ ᱠᱚᱫᱚ᱾ ᱟᱨ ᱛᱚ ᱡᱟᱦᱟᱸ ᱧᱮᱞ ᱥᱟᱱᱟ ᱯᱮ ᱤᱧᱟᱹᱜ ᱵᱞᱚᱜ ᱵᱷᱤᱰᱤᱭᱳ ᱧᱮᱞ ᱯᱮ, ᱟᱨ ᱡᱟᱦᱟᱸ ᱵᱟᱝ ᱧᱮᱞ ᱥᱟᱱᱟ ᱯᱮ ᱛᱚ ᱟᱞᱚ ᱯᱮ ᱧᱮᱞᱟ ᱥᱮ ᱵᱟᱯᱮ ᱠᱩᱥᱤᱭᱟᱜ ᱠᱷᱟᱱ ᱫᱚ᱾ ᱛᱚ ᱱᱚᱝᱠᱟ ᱫᱚ ᱟᱞᱚ ᱢᱮᱱᱟ ᱯᱮ ᱛᱚ ᱵᱮᱥ ᱵᱟᱝ ᱵᱩᱡᱷᱟᱹᱜᱼᱟ ᱥᱮ ᱢᱚᱱᱮ ᱨᱮ ᱟᱹᱰᱤ ᱫᱩᱠ ᱵᱩᱡᱷᱟᱹᱜᱼᱟ᱾ ᱛᱚ ᱚᱱᱟ ᱠᱚ ᱫᱷᱟᱨᱟᱜ ᱠᱟᱱᱟ᱾ ᱪᱚᱞᱚ ᱱᱚᱣᱟ ᱨᱤᱫ ᱞᱮᱜᱮ ᱵᱚᱱ᱾ ᱛᱚ ᱩᱥᱠᱮ ᱵᱟᱫ ᱟᱨ ᱱᱤᱛᱚᱜ ᱪᱮᱧᱡᱽ ᱦᱩᱭᱩᱜ ᱜᱟᱱᱚᱜᱼᱟ᱾ ᱯᱮᱯᱟᱨ ᱵᱟᱞᱟ ᱞᱟᱜᱟᱣ ᱯᱩᱨᱟᱹ ᱱᱚᱣᱟ ᱨᱮ ᱞᱮᱸᱡᱮᱨᱚᱜ ᱠᱟᱱᱟ, ᱵᱟᱭ ᱜᱟᱱᱚᱜ ᱠᱟᱱᱟ᱾ ᱱᱚᱣᱟ ᱯᱞᱟᱥᱴᱤᱠ ᱵᱷᱩᱜᱟᱹᱜ ᱟᱠᱟᱱ ᱯᱩᱨᱟᱹ ᱞᱮᱸᱡᱮᱨᱚᱜ ᱠᱟᱱᱟ᱾ ᱵᱟᱭ ᱜᱟᱱᱚᱜ ᱠᱟᱱᱟ᱾ ᱱᱤᱱᱟᱹᱜ ᱤᱧ ᱛᱮᱭᱟᱨ ᱟᱠᱟᱫ ᱥᱮ, ᱟᱨ ᱱᱚᱣᱟᱧ ᱪᱮᱧᱡᱽ ᱠᱮᱫᱟ᱾ ᱩᱥᱠᱟᱹᱜ ᱠᱟᱱᱟ, ᱱᱚᱝᱠᱟ ᱛᱟᱦᱮᱸ ᱠᱟᱱ, ᱱᱚᱝᱠᱟ ᱱᱚᱛᱮ ᱱᱚᱛᱮ ᱱᱚᱝᱠᱟ ᱟᱹᱪᱩᱨᱚᱜ ᱠᱟᱱᱟ, ᱵᱮᱥ ᱴᱷᱤᱠ ᱵᱟᱭ ᱜᱟᱱᱚᱜ ᱠᱟᱱᱟ᱾ ᱟᱨ ᱦᱤᱨᱤᱡᱟᱹᱧ ᱚᱱᱟ ᱞᱟᱹᱜᱤᱫ ᱦᱮᱸᱥᱮ, ᱟᱨ ᱦᱤᱨᱤᱡᱚᱜᱼᱟ ᱥᱮ, ᱚᱱᱟ ᱞᱟᱹᱜᱤᱫ ᱤᱧ ᱫᱚ ᱱᱚᱝᱠᱟ ᱠᱚ ᱪᱮᱧᱡᱽ ᱠᱟᱜ ᱜᱮ᱾ ᱥᱚᱠᱛᱚ ᱯᱟᱞᱮ ᱤᱧ ᱟᱴᱟᱧ ᱮᱢᱟ, ᱯᱩᱨᱟᱹ ᱞᱟᱴᱷᱟ᱾ ᱟᱨ ᱱᱤᱛᱚᱜ ᱥᱟᱰᱮ ᱠᱟᱱᱟ, ᱴᱟᱭᱤᱢ ᱢᱮᱱᱟᱜ 7:45 ᱦᱩᱭᱩᱜ ᱠᱟᱱᱟ᱾ ᱵᱟᱹᱵᱩ ᱱᱤᱛᱚᱜ ᱦᱚᱸ ᱵᱟᱭ ᱵᱮᱨᱮᱫ ᱠᱟᱱᱟ᱾ ᱛᱤᱱᱟᱹᱜ ᱡᱟᱹᱯᱤᱫ ᱟᱠᱟᱫ᱾ ᱵᱮᱨᱮᱫ ᱩᱛᱟᱹᱨ ᱱᱟᱢ ᱜᱟ? ᱛᱤᱨᱮ ᱨᱩᱴᱤ ᱡᱚᱢᱟᱢ? ᱦᱮᱸ ᱵᱟᱹᱵᱩ, ᱛᱤᱨᱮ ᱨᱩᱴᱤ ᱡᱚᱢᱟᱢ? नहीं उठेगा? उई, इतना सोता है। ᱵᱟᱹᱵᱩ ᱱᱚᱰᱮ ᱨᱩᱴᱤ ᱡᱚᱢ ᱟᱭ, ᱤᱧ ᱱᱚᱣᱟ ᱥᱟᱢᱴᱟᱣ ᱞᱟᱹᱜᱤᱫ᱾ ᱪᱚᱞ, ᱱᱚᱣᱟ ᱠᱚ ᱱᱤᱛᱚᱜ ᱥᱟᱢᱴᱟᱣ ᱦᱩᱭᱩᱜᱼᱟ ᱟᱨ ᱡᱚᱜ ᱦᱩᱭᱩᱜᱼᱟ᱾ ᱤᱥᱤᱱ ᱤᱧᱟᱹᱜ ᱠᱚᱢᱯᱞᱤᱴ᱾ ᱜᱟᱛᱮ ᱠᱚ, ᱱᱤᱛᱚᱜ ᱤᱧ ᱨᱩᱴᱤ ᱡᱚᱢ ᱞᱟᱹᱜᱤᱫ᱾ ᱱᱤᱛᱚᱜ ᱤᱧ ᱨᱩᱴᱤ ᱪᱟᱵᱟ ᱠᱟᱹᱱᱟᱹᱧ᱾ ᱟᱨ ᱵᱟᱨᱭᱟ ᱩᱛᱩ ᱠᱟᱹᱧ, ᱢᱤᱫᱴᱤᱡ ᱫᱚ ᱨᱟᱥᱮᱭᱟᱜ, ᱢᱤᱫᱴᱤᱡ ᱫᱚ ᱨᱟᱥᱮᱭᱟᱜ ᱫᱚ ᱵᱷᱟᱡᱟ ᱞᱮᱠᱟ᱾ ᱟᱨ ᱱᱚᱛᱮ ᱨᱮ ᱫᱟᱹᱞ ᱩᱛᱩ ᱢᱮᱱᱟᱜ ᱜᱮᱭᱟ᱾ ᱛᱚ ᱪᱚᱞᱚ ᱞᱟᱹᱭ᱾ ᱟᱨ ᱵᱮᱥᱤ ᱛᱮᱦᱮᱧ ᱫᱚ ᱯᱮᱸᱭᱟᱡᱽ ᱤᱧ, ᱦᱚᱞᱟ ᱫᱟᱠᱟ ᱵᱟᱹᱧ ᱡᱚᱢ ᱟᱠᱟᱫᱟ᱾ ᱥᱟᱨᱮᱡ ᱩᱛᱟᱹᱨ ᱠᱟᱹᱧ ᱵᱟᱵᱟ, ᱟᱨ ᱡᱚᱢᱮ ᱠᱟᱹᱧ᱾ ᱵᱟᱝ, ᱵᱟᱨᱭᱟ ᱜᱮ ᱡᱚᱢᱟᱹᱧ᱾ ᱟᱨ ᱫᱟᱠᱟ ᱯᱩᱨᱟᱹ ᱨᱮ ᱥᱟᱨᱮᱡ ᱟᱠᱟᱱᱟ᱾ ᱫᱟᱠᱟ ᱵᱮᱱᱟᱣ ᱠᱟᱹᱧ᱾ ᱟᱨ ᱱᱚᱛᱮ ᱨᱮ ᱱᱚᱣᱟ ᱥᱤᱢ ᱵᱟᱠᱷᱨᱟ ᱱᱚᱜᱼᱚᱭ ᱫᱟᱜ ᱢᱟᱹᱰᱤ᱾ 1 ᱠᱤᱞᱳ ᱦᱚᱞᱟ ᱫᱟᱠᱟ᱾ ᱦᱚᱞᱟ ᱚᱠᱚᱭ ᱫᱟᱠᱟ ᱵᱟᱞᱮ ᱡᱚᱢ ᱞᱮᱫᱟ, ᱛᱚ ᱚᱱᱟ ᱞᱟᱹᱜᱤᱫ ᱥᱟᱨᱮᱡ ᱵᱟᱵᱟ ᱟᱨ ᱱᱤᱛᱚᱜ ᱨᱩᱴᱤ ᱡᱚᱢ ᱞᱟᱹᱜᱤᱫ ᱱᱚᱜᱼᱚᱭ᱾ ᱛᱚ ᱱᱤᱛᱚᱜ ᱫᱚ ᱡᱚᱛ ᱡᱚᱛᱮ ᱛᱷᱟ ᱫᱟᱜ ᱧᱩᱨᱟᱭ, ᱛᱚ ᱱᱤᱛᱚᱜ ᱫᱚ ᱦᱟᱞᱠᱟ ᱟᱠᱟᱫ ᱟᱨ ᱩᱢᱩᱜ ᱞᱟᱹᱜᱤᱫ ᱨᱮᱰᱤ ᱦᱩᱭ ᱟᱠᱟᱱ᱾ ᱱᱚᱜᱼᱚᱭ ᱩᱯᱤᱭᱟᱹᱨ ᱟᱠᱟᱱ ᱯᱞᱟᱥᱴᱤᱠ ᱴᱩᱯᱤ ᱟᱨ ᱵᱟᱹᱵᱩ ᱫᱚ ᱩᱢ ᱠᱤᱨᱤᱧ ᱦᱚᱪᱚᱭ ᱫᱟᱠᱟ ᱡᱚᱢᱟᱢ? ᱦᱮᱸ, ᱵᱟᱝ ᱜᱮ? ᱵᱟᱝ ᱜᱮ, ᱟᱨ ᱩᱱᱠᱩ ᱥᱤᱢ ᱠᱚ ᱱᱚᱰᱮ ᱪᱩᱨᱩ ᱪᱩᱨᱩ ᱵᱚᱞᱚ ᱦᱚᱪᱚᱭᱮᱱᱟ, ᱯᱩᱨᱟᱹ ᱞᱟᱡ ᱠᱟᱛᱮ ᱱᱟ᱾ ᱱᱤᱛᱚᱜ ᱫᱚ ᱫᱷᱟᱹᱨᱩᱱ ᱧᱚᱜ ᱜᱮᱭᱟ, ᱞᱮᱠᱤᱱ ᱪᱚᱞᱚ, ᱱᱤᱛᱚᱜ ᱢᱚᱡᱽ ᱪᱮᱛᱟᱱ ᱨᱮ ᱦᱟᱞᱠᱟ ᱦᱟᱞᱠᱟ ᱫᱷᱟᱹᱨᱩᱱ ᱠᱟᱭ ᱛᱚ᱾ ᱪᱚᱞᱚ, ᱩᱢ ᱞᱮᱱ ᱜᱮ ᱱᱤᱛᱚᱜ ᱫᱚ᱾ ᱟᱨ ᱮᱱᱟᱱ ᱫᱚ ᱟᱹᱰᱤ ᱡᱳᱨ ᱡᱳᱨ ᱛᱟᱦᱮᱸ ᱧᱩᱨᱮ᱾ ᱱᱚᱜᱼᱚᱭ ᱠᱟᱹᱴᱤᱡ ᱠᱟᱹᱴᱤᱡ ᱧᱩᱨᱮ ᱜᱮᱭᱟ ᱥᱮ᱾ ᱱᱩᱠᱩ ᱥᱤᱢ ᱠᱚ ᱪᱤᱠᱟᱹᱜ ᱠᱟᱱᱟ ᱠᱚ ᱪᱩᱨᱩ ᱪᱩᱨᱩ ᱱᱩᱠᱩ? ᱪᱚᱞᱚ, ᱱᱤᱛᱚᱜ ᱩᱢ ᱞᱮᱱ ᱜᱮ᱾ ᱪᱚᱞᱚ, ᱫᱟᱜ ᱠᱚᱨᱮ ᱟᱨ ᱱᱩᱠᱩ ᱥᱮᱫ ᱧᱮᱞᱚᱜ ᱠᱟᱱ᱾ ᱚᱠᱟ ᱥᱮᱫ ᱛᱟᱹᱨᱩᱵ ᱦᱮᱡ ᱥᱮ ᱵᱟᱝ ᱠᱚ ᱚᱰᱚᱠ ᱞᱮᱱ ᱪᱤᱠᱟ ᱦᱚᱨᱚᱵᱚᱨᱚᱜᱼᱟ ᱠᱚ᱾ ᱱᱩᱠᱩ ᱱᱚᱣᱟ ᱠᱚᱨᱮ ᱜᱚᱴᱟ᱾ ᱟᱡ ᱮ ᱚᱰᱚᱠ ᱮᱱᱛᱮ ᱠᱷᱟᱱ ᱦᱚᱯᱚᱱ ᱪᱤᱠᱟ ᱵᱟᱠᱚ ᱚᱰᱚᱠᱚᱜᱼᱟ ᱠᱚ ᱱᱩᱠᱩ᱾ ᱟᱨ ᱱᱤᱛᱚᱜ ᱡᱟᱦᱟᱸ ᱞᱮᱠᱟ ᱠᱟᱱᱟ᱾ ᱟᱨᱚ, ᱟᱨᱚ, ᱟᱨᱚ ᱚᱱᱠᱟ ᱛᱮ ᱪᱟᱞᱟᱜ ᱠᱟᱱᱟ᱾ ᱥᱩᱱ ᱠᱚᱨᱮ ᱠᱚ ᱢᱟᱜ᱾ ᱛᱟᱦᱮᱱ ᱢᱮ, ᱛᱟᱦᱮᱱ ᱢᱮ, ᱛᱟᱦᱮᱱ, ᱛᱟᱦᱮᱱ᱾ ᱫᱚᱦᱚ ᱠᱟᱜ ᱢᱮ᱾ ᱫᱚᱦᱚᱭ ᱢᱮ, ᱚᱸᱰᱮ ᱜᱮ᱾ ᱟᱨ ᱚᱸᱰᱮ᱾ ᱪᱮᱫ ᱤᱥᱤᱱ ᱠᱟᱜ ᱠᱟᱱᱟ? ᱢᱟ, ᱢᱟ, ᱤᱥᱤᱱ ᱠᱟᱜ ᱠᱟᱱᱟ᱾ ᱢᱟ᱾ ᱮᱱᱟᱹᱧ ᱥᱮ, ᱟᱨ ᱱᱤᱛᱚᱜ ᱴᱟᱭᱤᱢ ᱦᱩᱭᱩᱜ ᱠᱟᱱᱟ 1ᱴᱟ ᱥᱟᱰᱮ ᱞᱟᱹᱜᱤᱫ᱾ 40 ᱢᱤᱱᱤᱴ ᱠᱟᱱᱟ ᱛᱚ᱾ ᱟᱨ ᱵᱟᱹᱵᱩ ᱱᱤᱛᱚᱜ ᱮᱱᱟᱱ ᱫᱟᱠᱟ ᱡᱚᱢ ᱪᱷᱩᱴᱟᱹᱣ ᱮᱱᱟ ᱱᱚᱛᱮ ᱨᱮ᱾ ᱱᱤᱛᱚᱜ ᱮᱱᱟᱱ ᱫᱟᱠᱟ ᱡᱚᱢ ᱮᱱᱟᱱ ᱦᱚᱴᱚ ᱟᱫᱮ᱾ ᱟᱫᱚ ᱢᱤᱫ ᱫᱷᱟᱣ ᱜᱮ ᱡᱚᱢ ᱟᱠᱟᱫ᱾ ᱪᱤᱠᱟᱹᱭᱮᱱ ᱛᱟᱦᱮᱸᱫ? ᱞᱟᱹᱭ ᱢᱮ, ᱪᱤᱠᱟᱹᱭᱮᱱ ᱛᱟᱦᱮᱸᱫ? इसमें खा रहे हैं। ᱦᱮᱸ? क्या इसमें खा रहा था? चॉकलेट। ᱟᱨ ᱵᱮᱜᱽ ᱠᱚ ᱦᱟᱱᱮ ᱪᱮᱫ ᱞᱮᱠᱟ ᱛᱟᱥᱮ ᱟᱠᱟᱫ᱾ ᱦᱟᱱᱮ ᱫᱚ ᱚᱸᱰᱮ, ᱦᱮᱸ? ᱠᱷᱮᱞ ᱠᱟᱱᱟ ᱛᱟᱭ ᱥᱮ, ᱠᱷᱮᱞ ᱠᱟᱱᱟ, ᱚᱱᱟ ᱫᱟᱠᱟ ᱵᱟᱭ ᱡᱚᱢᱮᱫ ᱛᱟᱦᱮᱸᱫ᱾ ᱡᱟ, ᱠᱷᱮᱞ ᱠᱟᱱᱟ ᱥᱮ ᱛᱟᱭ? ᱱᱤᱛᱚᱜ ᱥᱮᱬᱟ ᱦᱚᱲ ᱠᱚ ᱵᱟᱨ ᱫᱷᱟᱣ ᱫᱟᱠᱟ ᱡᱚᱢ ᱠᱚ, ᱱᱩᱭ ᱫᱚ ᱵᱟᱝ, ᱱᱤᱛᱚᱜ ᱮᱱᱟ ᱡᱚᱢᱟᱭ᱾ ᱟᱨ ᱤᱧ ᱦᱚᱸ ᱱᱤᱭᱟᱹ ᱵᱟᱨᱥᱤᱧ ᱪᱤᱠᱟᱹᱜ ᱠᱟᱱ ᱪᱚᱧ ᱥᱮ᱾ ᱯᱩᱨᱟᱹ ᱞᱮᱴ ᱛᱮᱜᱮ ᱡᱚᱢ ᱮᱭᱟ ᱥᱮ᱾ ᱥᱮᱛᱟᱜ ᱵᱮᱲᱟ ᱯᱩᱨᱟᱹ ᱞᱮᱴ ᱛᱮᱜᱮ ᱡᱚᱢ ᱮᱭᱟ᱾ 11, ᱚᱠᱟ ᱡᱚᱠᱷᱚᱱ 11:30 ᱵᱟᱡᱮ ᱱᱟᱥᱛᱟ ᱦᱩᱭᱩᱜ ᱠᱟᱱᱟ, ᱮᱱᱠᱷᱟᱱ ᱫᱚ ᱫᱟᱠᱟ ᱯᱩᱨᱟᱹ ᱞᱮᱴ ᱛᱮᱜᱮ ᱡᱚᱢ᱾ ᱞᱟᱹᱰᱩ ᱞᱮᱠᱟᱱᱟᱜ ᱡᱚᱢ ᱫᱟᱠᱟ ᱥᱟᱞᱟᱜ ᱮᱢᱟᱜ ᱞᱤᱧ ᱠᱷᱟᱱ ᱚᱱᱟ ᱫᱚ ᱮᱠᱷᱮᱱᱟᱜ ᱜᱮ ᱯᱩᱨᱟᱹ ᱢᱟᱹᱨᱩᱵ ᱜᱚᱫ ᱠᱟᱱᱟ᱾ ᱮᱠᱷᱮᱱᱟᱜ ᱜᱮ ᱡᱚᱢ ᱜᱚᱫ ᱠᱟᱭ ᱥᱮ᱾ ᱵᱟᱪᱟ, ᱤᱧ ᱚᱱᱠᱟᱜ ᱠᱟᱹᱱᱟᱹᱧ ᱥᱮ, ᱱᱤᱭᱟᱹ ᱫᱟᱠᱟ ᱜᱮ ᱵᱟᱭ ᱨᱮᱸᱜᱮᱡ ᱠᱟᱱᱟ᱾ ᱟᱨ ᱯᱩᱨᱟᱹ ᱜᱮᱥ ᱞᱮᱴ ᱛᱮ, ᱴᱟᱭᱤᱢ ᱨᱮ ᱫᱟᱠᱟ ᱠᱚ, ᱴᱟᱭᱤᱢ ᱨᱮ ᱵᱟᱢ ᱡᱚᱢᱟ ᱥᱮ ᱱᱟᱥᱛᱟ ᱠᱚ, मड्डी दाग खाएगा तो इसका पेट बड़ा हो जाएगा। ᱴᱟᱭᱤᱢ ᱨᱮ ᱡᱚᱢ ᱫᱚᱨᱠᱟᱨ ᱡᱚᱛᱚᱱᱟᱜ ᱜᱮ᱾ मड्डी दाग खाएगा तो इसका पेट बढ़ेगा। ᱱᱟᱥᱛᱟ ᱰᱮᱞᱤ ᱡᱚᱢᱟ, ᱫᱟᱠᱟ ᱫᱚ ᱵᱟᱭ ᱡᱚᱢᱟ᱾ ᱡᱚᱢ ᱢᱮ, ᱡᱚᱢ ᱢᱮ᱾ ᱫᱟᱜ ᱫᱚ ᱱᱤᱛᱚᱜ ᱫᱚ ᱫᱟᱹᱨᱩᱱ ᱠᱮᱜᱼᱟ, ᱯᱩᱨᱟᱹ ᱪᱟᱵᱟ ᱠᱮᱫᱟ ᱫᱟᱜ ᱫᱚ, ᱵᱟᱹᱱᱩᱜᱼᱟ᱾ ᱱᱤᱝᱠᱟ ᱜᱮ ᱧᱩᱨ ᱵᱟᱲᱟ ᱜᱚᱫ ᱞᱮ ᱫᱟᱜ᱾ ᱫᱟᱜ ᱦᱮᱡ ᱪᱟᱵᱟᱭᱮᱱᱟ᱾ ᱵᱟᱵᱟ ᱨᱮᱥᱴ ᱮ ᱱᱚᱛᱮ ᱨᱮ᱾ ᱟᱨ ᱦᱤᱞᱟᱹᱜᱼᱟ ᱱᱩᱭ ᱢᱤᱫᱴᱮᱱ᱾ ᱵᱟᱹᱵᱩ ᱫᱚ ᱵᱤᱱᱟᱹ ᱧᱮᱞ ᱛᱮ ᱚᱞ ᱫᱟᱲᱮᱭᱟᱜ ᱠᱟᱱᱟᱭ᱾ Very good. ᱱᱟᱞᱜᱚᱱᱟ ᱛᱟᱭ ᱵᱷᱤᱛᱨᱤ ᱧᱩᱛᱩᱢ ᱠᱟᱱᱟ᱾ वेरी गुड सब मत बोलो, हम बच्चे हैं तो वेरी गुड बोलो। तो बच्चा लोग को तो वेरी गुड ही बोलता है। वही तो, समझ में नहीं आता, वेरी गुड बोलता है। ᱟᱨ ᱵᱟᱹᱵᱩ ᱱᱤᱛᱚᱜ ᱱᱚᱰᱮ ᱜᱳᱞᱜᱟᱯᱯᱟ ᱞᱤᱧ ᱡᱚᱢᱮᱫᱟ᱾ ᱯᱟᱯᱲᱤ ᱱᱚᱜᱼᱚᱭ ᱱᱚᱰᱮ ᱨᱟᱥ, रुको, देखो तो। ᱟᱹᱞᱤᱧ ᱱᱤᱛᱚᱜ ᱱᱚᱛᱮ ᱫᱚᱠᱟᱱ ᱥᱮᱫ ᱞᱤᱧ ᱦᱮᱡ ᱮᱱᱟ᱾ ᱟᱨ ᱵᱟᱹᱵᱩ ᱟᱨ ᱤᱧ ᱯᱩᱨᱟᱹ ᱡᱚᱢᱟᱜ ᱞᱤᱧ ᱡᱚᱢᱟ᱾ ᱦᱮᱸ, ᱵᱟᱹᱵᱩ ᱡᱚᱢᱟᱜ ᱯᱟᱲᱟᱣ ᱟᱠᱟᱱ᱾ ᱟᱨ ᱜᱟᱹᱰᱤ ᱧᱟᱢ ᱠᱟᱱᱟ, ᱜᱟᱹᱰᱤ ᱫᱚ ᱵᱟᱹᱞᱤᱧ ᱦᱟᱛᱟᱣᱟ᱾ ᱪᱮᱫᱟᱜ ᱥᱮ ᱟᱨ ᱱᱤᱛᱚᱜ ᱫᱚᱞᱤᱧ ᱨᱩᱣᱟᱹᱲ ᱠᱟᱱᱟ᱾ ᱱᱚᱰᱮ ᱜᱤᱫᱽᱨᱟᱹ ᱠᱚᱠᱚ ᱮᱱᱮᱡ ᱡᱚᱝᱟ᱾ ᱩᱱᱠᱩ ᱜᱤᱫᱽᱨᱟᱹ ᱠᱚᱠᱚ ᱮᱱᱮᱡ ᱡᱚᱝ ᱠᱟᱱᱟ, ᱩᱱᱠᱩ ᱠᱚᱭᱚᱜ ᱠᱟᱜ, ᱩᱱᱤ ᱱᱚᱝᱠᱟ ᱜᱮ ᱜᱚᱴᱟ ᱦᱚᱲ ᱛᱟᱹᱞᱤᱧ ᱛᱟᱲᱟᱢ, ᱮᱴᱟᱜ ᱥᱮᱫ ᱠᱚᱭᱚᱜ ᱠᱚᱭᱚᱜ ᱠᱟᱛᱮ ᱜᱮ ᱵᱟᱹᱵᱩ᱾ ᱩᱱᱤ ᱚᱱᱮ ᱚᱱᱠᱟ ᱜᱮ ᱠᱚᱭᱚᱜ ᱠᱟᱛᱮ ᱠᱚᱭᱚᱜ ᱠᱟᱜᱼᱟ᱾ ᱵᱟᱪᱮ ᱚᱱᱠᱟ ᱠᱚᱭᱚᱜ ᱠᱚᱭᱚᱜ ᱛᱟᱹᱞᱤᱧ ᱛᱟᱲᱟᱢᱟᱭ ᱜᱚᱴᱟ ᱦᱚᱨ᱾ ᱴᱟ ᱥᱟᱰᱮ ᱠᱟᱱᱟ᱾ 6 ᱵᱟᱰᱟᱭ ᱠᱟᱛᱮ 2ᱴᱟ ᱦᱩᱭᱩᱜ ᱠᱟᱱᱟ᱾ ᱟᱨ ᱱᱤᱛᱚᱜ ᱦᱟᱞᱠᱟ ᱧᱤᱫᱟᱹ ᱧᱩᱛ ᱩᱰᱩᱠ ᱠᱟᱱᱟ᱾ ᱟᱨ ᱱᱤᱛᱚᱜ ᱥᱮᱴᱮᱨᱚᱜ ᱞᱟᱹᱜᱤᱫ ᱞᱤᱧ ᱚᱲᱟᱜ᱾ ᱟᱨ ᱠᱟᱹᱴᱤᱡ ᱫᱷᱟᱨᱟ ᱪᱚᱞᱚ ᱥᱤᱫᱷᱟᱹ ᱚᱲᱟᱜ ᱨᱮ ᱥᱮᱴᱮᱨ ᱠᱟᱛᱮ ᱡᱚᱢᱟᱜ ᱡᱚᱢᱟᱭ᱾ ᱡᱚᱢᱟᱜ ᱡᱚᱢᱟᱭ᱾ ᱟᱨ ᱱᱩᱭ ᱛᱟᱹᱞᱤᱧ ᱯᱩᱨᱟᱹ ᱰᱤᱢᱟᱱᱰ ᱮᱫ ᱛᱟᱦᱮᱸᱫ, ᱞᱮᱠᱤᱱ ᱪᱮᱫ ᱦᱚᱸ ᱵᱟᱝ ᱧᱟᱢ ᱞᱟᱜᱼᱟ, ᱥᱤᱨᱯ ᱡᱚᱢᱟᱜ ᱜᱮ ᱧᱟᱢ ᱞᱟᱜᱼᱟ᱾ ᱚᱱᱟ ᱞᱟᱹᱜᱤᱫ ᱵᱟᱦᱨᱮ ᱠᱚ ᱵᱟᱹᱧ ᱤᱫᱤ ᱵᱟᱲᱟᱭᱟ ᱱᱩᱭ᱾ ᱛᱚ ᱛᱮᱦᱮᱧ ᱫᱚ ᱥᱩᱨ ᱫᱷᱟᱨᱟᱧ ᱪᱟᱞᱟᱣᱮᱱᱟ, ᱛᱚ ᱚᱱᱟ ᱞᱟᱹᱜᱤᱫ ᱤᱫᱤ ᱠᱮᱫᱟᱹᱧ᱾ ᱵᱟᱪᱮ ᱵᱟᱹᱵᱩ? ᱦᱳᱭ᱾ ᱟᱨ ᱱᱚᱰᱮ ᱡᱷᱚᱞᱟ ᱨᱮ ᱪᱮᱫ ᱠᱚ ᱪᱚᱞᱤᱧ ᱦᱟᱛᱟᱣ ᱟᱠᱟᱫ ᱜᱮᱭᱟ᱾ ᱪᱚᱞᱚ᱾ और तुम मेरे को गाड़ी नहीं दिया, खाली ᱡᱚᱢᱟᱜ ᱫᱤᱭᱟ᱾ ᱜᱟᱹᱰᱤ ᱪᱟᱜ ᱧᱟᱢ ᱠᱟᱱᱟ ᱵᱷᱟᱹᱭ᱾ ᱚᱸᱰᱮ ᱯᱚᱭᱥᱟ ᱠᱚ ᱵᱟᱹᱞᱤᱧ ᱤᱫᱤ ᱞᱮᱱᱟ, ᱜᱟᱹᱰᱤ ᱠᱚᱫᱚ ᱵᱟᱹᱞᱤᱧ ᱦᱟᱛᱟᱣ ᱟᱠᱟᱫ᱾ ᱥᱤᱨᱯ ᱡᱚᱢᱟᱜ ᱜᱮᱞᱤᱧ ᱦᱟᱛᱟᱣ ᱟᱠᱟᱫ, ᱵᱟᱪᱮ ᱵᱟᱹᱵᱩ? ᱥᱮ ᱜᱟᱹᱰᱤ ᱞᱟᱹᱜᱤᱫ 70, ᱱᱚᱜᱼᱚ ᱱᱚᱝᱠᱟᱱᱟᱜ ᱫᱚ ᱜᱟᱹᱰᱤ ᱧᱟᱢ ᱠᱟᱱᱟ, ᱱᱚᱝᱠᱟᱱᱟᱜ ᱜᱟᱹᱰᱤ ᱨᱮ 70 ᱰᱷᱮᱨ ᱯᱩᱭᱥᱟᱹ᱾ ᱟᱵᱚ ᱫᱚ ᱱᱚᱰᱮ ᱯᱩᱭᱥᱟᱹ ᱛᱟᱵᱚᱱ ᱵᱟᱹᱱᱩᱜ ᱫᱚ᱾ ᱪᱚᱞᱚ, ᱟᱞᱟᱝ ᱚᱲᱟᱜ ᱚᱠᱟ ᱥᱮᱫ? ᱚᱱᱛᱮ᱾ ᱦᱮᱸ? ᱚᱱᱛᱮ᱾ ᱧᱮᱞᱚᱜ ᱠᱟᱱᱛᱮ? ᱦᱳᱭ᱾ ᱦᱮᱸ? ᱦᱳᱭ᱾ ᱟᱨ ᱵᱟᱭ ᱫᱟᱜ ᱠᱟᱱᱟ, ᱛᱤᱱᱟᱹᱜ ᱪᱮᱦᱨᱟ ᱦᱚᱨ ᱠᱚ ᱫᱟᱜ ᱠᱟᱜ ᱠᱷᱟᱱ ᱱᱚᱛᱮ ᱦᱮᱡ ᱦᱚᱸ ᱵᱟᱝ ᱥᱟᱱᱟ᱾ ᱟᱨ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾